Everybody, you are welcome. Finally, we reached at the top of the hill point, top hill. अभी हम लोग पूरा एवरेस्ट बोल रहे हैं, सॉरी, एवरेस्ट नहीं, देवमाली। देवमाली, वहाँ एक झंडा था, ये देखिए, देवमाली का पूरा झंडा यहाँ कोई रखा हुआ था, किसी ने रखा था, तो अभी उड़ा रहा है ये हम लोग का दोस्त। ये इसका नाम है गोपी। गोपी, अब तुम तो यहाँ पहुँच गए, अभी कैसे लग रहा है तुमको? बहुत अच्छा, बहुत मजा लग रहा है। पीक तो हम पहुँच गए। Proud of तो I proud to become being a Koraputian, इसे बोलो, बीइंग ए कोरापुटिया। हाँ। कैसे लगता है देश देखते? ᱯᱩᱨᱟᱹ ᱱᱚᱣᱟ ᱫᱚ ᱪᱮᱛᱟᱱ ᱞᱤᱧ ᱥᱮᱴᱮᱨᱮᱱᱟ ᱱᱚᱜᱼᱚᱭ ᱛᱚᱨᱟ᱾ ᱦᱮᱸ, ᱞᱟᱸᱜᱟ ᱢᱟᱧ ᱞᱟᱸᱜᱟ ᱪᱟᱵᱟ ᱟᱠᱟᱱ ᱜᱮᱭᱟ, ᱛᱚᱵᱮ ᱨᱮᱦᱚᱸ ᱢᱚᱱᱮ ᱨᱮ ᱟᱹᱰᱤᱜᱟᱱ ᱡᱟᱦᱟᱸ ᱛᱟᱦᱮᱸ ᱟᱥᱟ ᱛᱟᱦᱮᱸ ᱫᱮᱣᱢᱟᱲᱤ ᱥᱮᱴᱮᱨᱚᱜ ᱟᱹᱧ, ᱨᱟᱠᱟᱵ ᱟᱹᱧ ᱢᱮᱱᱛᱮ, ᱨᱟᱠᱟᱵ ᱫᱚᱞᱤᱧ ᱨᱟᱠᱟᱵ ᱟᱠᱟᱱᱟ᱾ ᱱᱤᱛᱚᱜ ᱪᱤᱱᱛᱟ ᱢᱤᱫᱴᱤᱡ ᱛᱤᱧ ᱦᱮᱡ ᱟᱠᱟᱱᱟ ᱡᱮ ᱟᱬᱜᱚᱱᱟᱹᱧ ᱪᱮᱫ ᱞᱮᱠᱟᱛᱮ, ᱪᱮᱛᱟᱱ ᱜᱮᱥᱤᱧ ᱨᱟᱠᱟᱵ ᱮᱱᱟ ᱡᱟᱦᱟᱸ ᱞᱮᱠᱟᱛᱮ᱾ ᱱᱚᱣᱟ ᱚᱱᱮᱧ ᱢᱮᱱ ᱠᱮᱫ ᱞᱮᱠᱟ ᱟᱵᱚ ᱯᱟᱠᱲᱟ ᱵᱩᱨᱩ, ᱯᱟᱠᱲᱟ ᱵᱩᱨᱩ ᱠᱷᱚᱱᱟᱜ ᱛᱤᱱᱟᱹᱜ ᱯᱟᱠᱲᱟ ᱵᱩᱨᱩ ᱱᱚᱣᱟ᱾ ᱦᱚᱸ, ᱴᱷᱤᱠ ᱦᱮ, ᱦᱟᱯᱮ ᱟᱨᱦᱚᱸ ᱠᱟᱹᱴᱤᱡ ᱵᱷᱤᱰᱤᱭᱳ ᱠᱚᱧ ᱨᱟᱠᱟᱵ ᱧᱚᱜ ᱞᱮᱜᱮ᱾ ହାଏ, ମୁଁ ଏବେ ପହଞ୍ଚିଛି ପୁରା, ମୋତେ ଲାଗୁଛି ସତରେ ମୁଁ ଏଭରେଷ୍ଟ ଉପରକୁ ଚଢ଼ି ଯାଇଛି। ସତେ ଏମିତି ଲାଗୁଛି ମୁଁ ପୃଥିବୀଟାକୁ ମାନେ ଭାରତର ଉପରକୁ ଉଠି ଯାଇଛି, ସେମିତି ଲାଗୁଛି। ଦେଖ, ଏଇଟା ହେଲା ଆମ ଦେଓମାଳି, ଦେଓମାଳିର ପୁରା ଉପର ଭ୍ୟୁ ଦେଓମାଳିର। ଏପଟେ ଟିକେ ବୁଲ। ଏ ଦେଖ ଦେଓମାଳି। ଏଠି ବହୁତ ଖୁସି, ମତେ ବହୁତ ଖୁସି ତ ଲାଗୁଛି। Top place, top place. Top place, କିନ୍ତୁ ଯେତିକି ଖୁସି ଲାଗୁଛି ସେତିକି ଏଠି କଷ୍ଟ ବି ଲାଗୁଛି, କାହିଁକିନା ଯେତେ ଉପରକୁ ଉଠିଛୁ, ଉଠି ଉଠି ପୁରା କିଛି ଖାଇନଥିଲି ଭାଇ, ଖାଲି ପେଟ ଖାଲି ଏବେ ଆଉଟୁ ପାଉଟୁ ହେଲାଣି। ଏବେ ଓହ୍ଲେଇବି କେମିତି, ମତେ ସେଇଟା ମତେ କଷ୍ଟ ଲାଗିଲାଣି। ମୁଁ ତ ଆଉ ବେଶୀ କିଛି चारों तरफ घूमो, घूम के दिखाना पड़ेगा। ଏପଟେ ଦେଖନ୍ତୁ, ସେଇଟା ତ ସେପଟେ ତ ଗାଁ ଅଛି, କିନ୍ତୁ ଗାଁଟା ତ ଦିଶୁନି। ଏପଟେ ଦେଖନ୍ତୁ, ଖାଲି ପୁରା ଧୂଆଁ ଆଉ ଧୂଆଁ, ଖାଲି ଧୂଆଁ ଆଉ ଧୂଆଁ। ହଁ, ରହିଲୁ। थोड़ा थोड़ा से दिख रहा है। हाँ। ये देखो, बोर्ड लगा हुआ है, देवमाली का बोर्ड लगा हुआ है। जहाँ पर कि टॉप में। लेकिन आदमी लोगों ने इसको देखो, ये अभी इसको प्यास लगा है। अरे, अरे, गिर गया, गिर गया, गिर गया, गिर गया, गिर गया, उसको उठाओ, उठाओ जरा। गिरने ना दो। गिरने मत दो, गिरने मत दो, अच्छे से रखो, लगाओ। ହଉ ବନ୍ଧୁ, ଏତିକି ଆମେ ଟିକେ ଦେଖିନେଉ, ଆମେ ଟିକେ ରେଷ୍ଟ କରିନେଉ, ରେଷ୍ଟ କରିନେବା। ଓକେ। ᱦᱳᱭ, ᱪᱮᱛᱟᱱ ᱠᱷᱚᱱ ᱞᱤᱧ ᱥᱮᱴᱮᱨ ᱟᱠᱟᱱᱟᱞᱤᱧ᱾ ᱦᱟᱯᱮ ᱪᱮᱛᱟᱱ ᱠᱷᱚᱱ ᱞᱟᱛᱟᱨ ᱥᱮᱱ ᱪᱮᱫ ᱞᱮᱠᱟ ᱧᱮᱞᱚᱜ ᱠᱟᱱᱟ, ᱚᱱᱟ ᱨᱮᱱᱟᱜ ᱠᱟᱹᱴᱤᱡ ᱵᱷᱤᱰᱤᱭᱳ ᱞᱤᱧ ᱤᱫᱤᱭᱮᱫᱼᱟ᱾ ᱧᱮᱞ ᱧᱚᱜ ᱯᱮ ᱛᱟᱵᱚ ᱪᱮᱫ ᱞᱮᱠᱟ ᱧᱮᱞᱚᱜ ᱠᱟᱱᱟ᱾ ᱱᱚᱜᱼᱚ ᱱᱚᱝᱠᱟ ᱥᱮᱨᱢᱟ ᱟᱨ ᱵᱩᱨᱩ ᱢᱤᱫ ᱟᱠᱟᱱᱟ᱾ ᱱᱚᱜᱼᱚᱭ ᱛᱟᱨᱟ ᱪᱮᱫ ᱦᱚᱸ ᱵᱟᱭ ᱧᱮᱞᱚᱜ ᱠᱟᱱᱟ, ᱵᱩᱨᱩ ᱟᱨ ᱥᱮᱨᱢᱟ᱾ ᱱᱚᱜᱼᱚ ᱱᱚᱝᱠᱟ ᱱᱚᱰᱮ ᱚᱱᱠᱟ ᱞᱟᱛᱟᱨ ᱢᱮᱱᱟᱜᱼᱟ᱾ ᱱᱚᱜᱼᱚ ᱱᱚᱰᱮ ᱤᱧ ᱫᱮᱠᱷᱟᱣ ᱟᱯᱮ ᱠᱟᱱᱟ᱾ ᱱᱚᱜᱼᱚᱭ ᱛᱟᱨᱟ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱱᱚᱜᱼᱚ ᱱᱚᱰᱮ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱦᱟᱱᱮ ᱢᱤᱫ ᱦᱚᱲ ᱡᱩᱫᱤ ᱱᱚᱰᱮ ᱧᱩᱨ ᱟᱠᱟᱱᱟᱭ, ᱜᱚᱞᱴᱷᱟᱣ ᱟᱠᱟᱱᱟᱭ, ᱢᱟᱱᱮ ᱱᱚᱰᱮ ᱠᱷᱚᱱᱟᱜ ᱜᱚᱞᱴᱷᱟᱣ ᱟᱠᱟᱱᱟᱭ, ᱢᱟᱱᱮ ᱪᱮᱫ ᱞᱟᱛᱟᱨ ᱪᱮᱫ ᱟᱬᱜᱚᱱᱟ, ᱩᱱᱤ ᱫᱚ ᱞᱟᱛᱟᱨ ᱫᱤᱥᱚᱢ ᱩᱛᱟᱹᱨᱚᱜ ᱟᱭ ᱱᱚᱰᱮ ᱫᱚ᱾ ᱞᱟᱛᱟᱨ ᱫᱤᱥᱚᱢ ᱩᱛᱟᱹᱨ, ᱟᱨ ᱪᱮᱫ ᱦᱚᱸ ᱵᱟᱝ ᱜᱮ ᱩᱱᱤ ᱫᱚ᱾ ᱱᱚᱰᱮ ᱫᱚ ᱟᱨ ᱩᱯᱟᱭ ᱫᱚ ᱵᱟᱹᱱᱩᱜ, ᱞᱟᱛᱟᱨ ᱫᱤᱥᱚᱢᱚᱜ ᱜᱮᱭᱟ ᱩᱯᱟᱭ ᱫᱚ ᱱᱚᱰᱮ ᱫᱚ᱾ ᱪᱮᱫ ᱞᱮᱠᱟ ᱧᱮᱞᱚᱜ ᱠᱟᱱᱟ, ᱧᱮᱞ ᱯᱮ ᱱᱚᱜᱼᱚᱭ ᱫᱮᱣᱢᱟᱲᱤ, the beauty of Deomali, beautiful, ᱱᱚᱜᱼᱚ ᱱᱟ ᱠᱚ ᱢᱮᱛᱟᱜ ᱠᱟᱱᱟ᱾ ᱟᱹᱰᱤ ᱱᱟᱯᱟᱭ ᱧᱮᱞᱚᱜᱼᱟ, ᱟᱹᱰᱤ ᱪᱚᱨᱚᱠ ᱧᱮᱞᱚᱜᱼᱟ᱾ ᱱᱚᱜᱼᱚ ᱱᱚᱝᱠᱟ ᱧᱮᱞᱚᱜ ᱠᱟᱱᱟ, ᱪᱮᱫ ᱞᱮᱠᱟ ᱧᱮᱞ ᱯᱮ᱾ ᱱᱚᱜᱼᱚ ᱱᱚᱝᱠᱟ ᱚᱸᱰᱮ ᱦᱟᱱᱮ ᱛᱚᱨᱟ ᱧᱮᱞᱚᱜ ᱠᱟᱱᱟ, ᱚᱸᱰᱮ ᱟᱡᱵᱮᱥᱴᱚ ᱠᱚ ᱞᱮᱠᱟ ᱱᱚᱰᱮ ᱚᱲᱟᱜ ᱢᱮᱱᱟᱜᱼᱟ, ᱟᱹᱛᱩ ᱢᱮᱱᱟᱜᱼᱟ, ᱟᱹᱛᱩ ᱨᱮᱱᱟᱜ ᱠᱟᱱᱟ, ᱥᱤᱱ ᱠᱟᱱᱟ᱾ ᱪᱮᱫ ᱞᱮᱠᱟ ᱧᱮᱞᱚᱜ ᱠᱟᱱᱟ ᱢᱟᱥᱮ ᱧᱮᱞ ᱯᱮ, ᱛᱤᱱᱟᱹᱜ ᱩᱥᱩᱞᱟ, ᱛᱤᱱᱟᱹᱜ ᱞᱟᱛᱟᱨ᱾ ᱢᱤᱫ ᱦᱚᱲ ᱡᱩᱫᱤ ᱚᱸᱰᱮ ᱞᱟᱛᱟᱨ ᱨᱮ ᱟᱬᱜᱚ ᱟᱠᱟᱱᱟ, ᱩᱱᱤ ᱢᱮᱱ ᱠᱮᱫ ᱞᱮᱠᱟ ᱱᱚᱣᱟ ᱫᱚ ᱥᱤᱫᱷᱟᱹ ᱞᱟᱛᱟᱨ ᱫᱤᱥᱚᱢ, ᱥᱤᱫᱷᱟᱹ ᱞᱟᱛᱟᱨ ᱫᱤᱥᱚᱢ᱾ ᱟᱨ ᱚᱸᱰᱮ ᱫᱚ ᱟᱨ ᱚᱠᱚᱭ ᱦᱚᱸ ᱵᱟᱭ ᱵᱟᱧᱪᱟᱣ ᱫᱟᱲᱮᱭᱟᱭᱟ᱾ ᱱᱚᱜᱼᱚ ᱱᱚᱰᱮ, ᱱᱚᱜᱼᱚ ᱱᱚᱰᱮ ᱦᱟᱱᱮ ᱱᱚᱜᱼᱚ ᱱᱚᱝᱠᱟ ᱫᱚ ᱱᱟᱦᱟᱜ ᱱᱟᱛᱮ ᱯᱟᱥᱴᱟ ᱫᱚ ᱱᱚᱜᱼᱚ ᱱᱚᱝᱠᱟ ᱧᱮᱞᱚᱜ ᱠᱟᱱᱟ᱾ ᱦᱟᱱᱮ ᱚᱱᱠᱟ ᱧᱮᱞᱚᱜ ᱠᱟᱱᱟ᱾ ᱱᱚᱛᱮ ᱢᱟ ᱚᱱᱠᱟ ᱢᱟ ᱧᱮᱞ ᱠᱟᱱ ᱢᱟ, ᱟᱨᱦᱚᱸ ᱱᱚᱣᱟ ᱵᱩᱨᱩ ᱠᱷᱚᱱᱟᱜ ᱦᱟᱱᱟ ᱵᱩᱨᱩᱢ ᱥᱮᱱ, ᱱᱚᱣᱟ ᱵᱩᱨᱩ ᱠᱷᱚᱱᱟᱜ ᱦᱟᱱᱟ ᱵᱩᱨᱩᱢ ᱥᱮᱱᱚᱜ ᱠᱷᱟᱱ ᱢᱟ ᱪᱮᱦᱨᱟ ᱜᱮ ᱵᱩᱡᱷᱟᱹᱜᱼᱟ, ᱠᱤᱱᱛᱩ ᱩᱱᱟᱹᱜ ᱛᱟᱲᱟᱢ ᱛᱮ ᱚᱵᱚᱥᱛᱟ ᱩᱛᱟᱹᱨᱚᱜᱼᱟ᱾ ᱦᱚᱸ, ᱫᱟᱭᱟ ᱠᱟᱛᱮ᱾ ᱦᱚᱸ, ᱫᱮᱠᱷᱟᱣ ᱟᱯᱮ ᱠᱟᱹᱱᱟᱹᱧ, ᱢᱟ ᱛᱚᱵᱮᱧ ᱢᱮᱛᱟ ᱯᱮ ᱠᱟᱱᱟ, ᱟᱯᱮ ᱴᱷᱮᱱ ᱱᱮᱦᱚᱨ ᱛᱟᱦᱮᱱ ᱠᱟᱱᱟ, ᱱᱚᱣᱟ ᱧᱮᱞ ᱠᱟᱛᱮ ᱟᱨᱚ ᱵᱷᱤᱰᱤᱭᱳ ᱯᱮ ᱞᱟᱭᱤᱠᱟ, ᱥᱮᱭᱟᱨ ᱟᱨ ᱥᱟᱵᱥᱠᱨᱟᱭᱤᱵ ᱯᱮ ᱛᱟᱵᱚ᱾ ᱱᱤᱦᱟᱹᱛ ᱵᱷᱤᱰᱤᱭᱳ ᱯᱮ ᱥᱟᱵᱥᱠᱨᱟᱭᱤᱵᱟ ᱢᱮᱱᱛᱮ ᱟᱯᱮ ᱴᱷᱮᱱ ᱱᱮᱦᱚᱨ᱾